ᱪᱷᱟᱹᱴᱭᱟᱹᱨ ᱵᱤᱱᱛᱤ᱾ ᱵᱤᱱᱛᱤ ᱫᱚᱭ ᱚᱞ ᱛᱩᱢᱟᱹᱞ ᱟᱠᱟᱫᱟ ᱢᱟᱱᱚᱛᱟᱱ ᱨᱟᱢᱮᱥᱣᱚᱨ ᱢᱩᱨᱢᱩ, ᱟᱹᱫᱤᱢ ᱥᱟᱱᱛᱟᱲ᱾ ᱟᱨ ᱩᱱᱤᱭᱟᱜ ᱚᱞ ᱠᱷᱚᱱ ᱜᱮ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ ᱤᱧ ᱢᱟᱱᱚᱛᱟᱱ ᱵᱟᱵᱩᱥᱚᱨ ᱴᱩᱰᱩ᱾ ᱪᱷᱟᱹᱴᱭᱟᱹᱨ ᱫᱚ ᱦᱩᱭᱩᱜ ᱠᱟᱱᱟ ᱡᱟᱱᱟᱢ ᱚᱠᱛᱚ ᱨᱮᱱᱟᱜ ᱚᱱᱮ ᱪᱷᱩᱛ ᱯᱷᱮᱲᱟᱣ ᱵᱟᱠᱷᱨᱟᱛᱮ ᱢᱩᱪᱟᱹᱫ ᱦᱟᱹᱴᱤᱧ ᱠᱟᱹᱢᱤ᱾ ᱞᱟᱹᱭ ᱟᱠᱟᱫ ᱟᱠᱚ, ᱢᱟᱹᱱᱢᱤ ᱢᱩᱫᱽ ᱨᱮᱫᱚ ᱚᱱᱮ ᱢᱚᱬᱮ ᱫᱷᱟᱣ ᱠᱚ ᱪᱷᱩᱛᱩᱜᱼᱟ᱾ ᱚᱱᱟ ᱠᱚ ᱦᱟᱹᱴᱤᱧ ᱨᱮᱱᱟᱜ ᱱᱚᱣᱟ ᱪᱷᱟᱹᱴᱭᱟᱹᱨ ᱦᱚᱸ ᱢᱤᱫ ᱚᱠᱛᱚ ᱨᱮᱱᱟᱜ ᱪᱷᱩᱛ ᱯᱷᱮᱲᱟᱣ ᱵᱟᱠᱷᱨᱟᱛᱮ ᱢᱤᱫᱴᱟᱝ ᱦᱟᱹᱴᱤᱧ ᱠᱟᱹᱢᱤ ᱠᱟᱱᱟ᱾ ᱟᱨ ᱚᱱᱮ ᱡᱟᱦᱟᱸᱧ ᱞᱟᱹᱭ ᱠᱮᱫ ᱢᱚᱬᱮ ᱟᱱᱟᱜ ᱠᱚ, ᱚᱱᱟ ᱠᱚᱫᱚ ᱦᱩᱭᱩᱜ ᱠᱟᱱᱟ ᱡᱟᱱᱟᱢᱚᱜ ᱨᱮ ᱚᱱᱮ ᱱᱟᱨᱛᱟ ᱦᱟᱹᱴᱤᱧ, ᱫᱚᱥᱟᱨ ᱫᱚ ᱪᱷᱟᱹᱴᱭᱟᱹᱨ ᱦᱟᱹᱴᱤᱧ, ᱛᱮᱥᱟᱨ ᱫᱚ ᱵᱟᱯᱞᱟ ᱦᱟᱹᱴᱤᱧ, ᱟᱨ ᱯᱩᱱ ᱟᱱᱟᱜ ᱫᱚ ᱜᱩᱡᱩᱜ ᱦᱟᱹᱴᱤᱧ᱾ ᱱᱚᱣᱟ ᱠᱚ ᱵᱮᱜᱚᱨ ᱟᱨᱦᱚᱸ ᱢᱤᱫᱴᱟᱝ ᱚᱠᱛᱚ ᱪᱷᱩᱛᱩᱜ ᱨᱮᱱᱟᱝ ᱦᱟᱹᱴᱤᱧ ᱢᱮᱱᱟᱜᱼᱟ᱾ ᱚᱱᱟ ᱫᱚ ᱦᱩᱭᱩᱜ ᱠᱟᱱᱟ ᱚᱱᱮ ᱛᱤᱨᱞᱟᱹ ᱦᱚᱲ ᱠᱚᱣᱟᱜ ᱦᱚᱲᱢᱚ ᱵᱟᱦᱟᱜ ᱛᱟᱠᱚ ᱚᱠᱛᱚ᱾ ᱚᱱᱠᱟᱱ ᱚᱠᱛᱚ ᱨᱮ ᱩᱱᱠᱩ ᱛᱤᱨᱞᱟᱹ ᱠᱚᱫᱚ ᱡᱟᱦᱟᱱ ᱥᱟᱹᱜᱩᱱ ᱠᱟᱹᱢᱤ ᱨᱮ ᱥᱟᱵᱚᱜ ᱫᱚ ᱵᱟᱝ ᱜᱟᱱᱚᱜ ᱛᱟᱠᱚᱣᱟ᱾ ᱚᱱᱠᱟᱱ ᱚᱠᱛᱮ ᱩᱱᱠᱩ ᱠᱚᱫᱚ ᱵᱷᱤᱛᱟᱹᱨ ᱚᱲᱟᱜ ᱛᱮᱦᱚᱸ ᱵᱚᱞᱚᱱ ᱫᱚ ᱮᱠᱟᱞ ᱜᱮ ᱵᱟᱝ ᱜᱟᱱᱚᱜ ᱛᱟᱠᱚᱣᱟ᱾ ᱚᱱᱟ ᱠᱚ ᱪᱤᱠᱟᱹᱲ ᱞᱮᱱᱠᱷᱟᱱ ᱚᱱᱮ ᱛᱤᱠᱮ ᱥᱚᱵᱚᱫ, ᱩᱢ ᱱᱟᱲᱠᱟ ᱯᱷᱟᱨᱪᱟ ᱠᱟᱛᱮ ᱡᱟᱣ ᱞᱮᱠᱟᱜᱮ ᱥᱟᱱᱟᱢ ᱠᱟᱹᱢᱤ ᱨᱮ ᱩᱱᱠᱩ ᱫᱚ ᱟᱫᱚ ᱥᱮᱞᱮᱫᱚᱜ ᱠᱚ ᱜᱟᱱᱚᱜ᱾ ᱚᱱᱟ ᱠᱚ ᱪᱤᱠᱟᱹᱲ ᱞᱮᱱᱠᱷᱟᱱ ᱚᱱᱮ ᱛᱤᱠᱮ ᱥᱚᱵᱚᱫ, ᱩᱢ ᱱᱟᱲᱠᱟ ᱯᱷᱟᱨᱪᱟ ᱠᱟᱛᱮ ᱡᱟᱣ ᱞᱮᱠᱟᱜᱮ ᱥᱟᱱᱟᱢ ᱠᱟᱹᱢᱤ ᱨᱮ ᱩᱱᱠᱩ ᱫᱚ ᱟᱫᱚ ᱥᱮᱞᱮᱫᱚᱜ ᱜᱟᱱᱚᱜ ᱛᱟᱠᱚᱣᱟ᱾ ᱪᱷᱟᱹᱴᱭᱟᱹᱨ ᱦᱟᱹᱴᱤᱧ ᱨᱮᱱᱟᱜ ᱪᱷᱩᱛ ᱯᱷᱮᱲᱟᱣ ᱛᱟᱞᱟ ᱛᱮᱜᱮ ᱢᱤᱫᱴᱟᱝ ᱠᱷᱮᱨᱣᱟᱞ ᱡᱟᱹᱛᱤ ᱜᱤᱫᱽᱨᱟᱹ ᱫᱚ ᱡᱟᱹᱛ ᱟᱨ ᱵᱚᱝᱥᱚ ᱨᱮᱠᱚ ᱛᱟᱞᱟ ᱚᱲᱟᱜᱮᱭᱟ᱾ ᱡᱮᱞᱮᱠᱟ, ᱡᱟᱱᱟᱢ ᱪᱷᱟᱹᱴᱭᱟᱹᱨ ᱠᱟᱹᱢᱤ ᱛᱟᱞᱟᱛᱮ ᱩᱱᱤ ᱫᱚ ᱡᱟᱹᱛ ᱮ ᱧᱟᱢᱟ ᱟᱨ ᱪᱟᱪᱚ ᱪᱷᱟᱹᱴᱭᱟᱹᱨ ᱛᱟᱞᱟᱛᱮ ᱩᱱᱤ ᱜᱤᱫᱽᱨᱟᱹ ᱫᱚ ᱵᱚᱝᱥᱚ ᱵᱷᱟᱭᱟᱫ ᱨᱮᱭ ᱥᱮᱞᱮᱫᱚᱜᱼᱟ᱾ ᱩᱱᱜᱮ ᱩᱱᱤ ᱫᱚ ᱵᱚᱝᱥᱚ ᱵᱷᱟᱭᱟᱫ ᱨᱮᱱ ᱵᱚᱸᱜᱟ ᱵᱩᱨᱩ ᱠᱚ ᱴᱷᱮᱱᱮ ᱥᱩᱯᱨᱩᱫᱚᱜᱼᱟ᱾ ᱢᱚᱱᱮ ᱫᱚᱦᱚ ᱞᱟᱹᱠᱛᱤᱜ ᱠᱟᱱᱟ, ᱢᱤᱫᱴᱟᱝ ᱠᱷᱮᱨᱣᱟᱞ ᱡᱟᱹᱛᱤ ᱜᱤᱫᱽᱨᱟᱹ ᱵᱟᱝ ᱪᱷᱟᱹᱴᱭᱟᱹᱨ ᱞᱟᱦᱟᱨᱮ ᱚᱱᱮᱭ ᱫᱟᱜ ᱫᱚᱲᱚᱢ ᱞᱮᱱ ᱨᱮᱫᱚ ᱩᱱᱤᱭᱟᱜ ᱛᱮᱞᱱᱟᱦᱟᱱ, ᱱᱟᱹᱭᱛᱮ ᱪᱟᱞᱟᱜ, ᱵᱷᱟᱸᱰᱟᱱ ᱮᱢᱟᱱ ᱱᱚᱝᱠᱟᱱᱟᱜ ᱠᱟᱹᱢᱤ ᱠᱚᱫᱚ ᱪᱮᱫ ᱦᱚᱸᱜᱮ ᱵᱟᱝ ᱦᱩᱭᱩᱜ ᱛᱟᱭᱟ᱾ ᱩᱱᱤᱭᱟᱜ ᱜᱚᱡ ᱦᱚᱲᱢᱚ ᱫᱚ ᱡᱚᱵᱽᱨᱟ ᱛᱟᱱᱟᱜ ᱞᱮᱠᱟ ᱮᱠᱷᱮᱱ ᱠᱚ ᱥᱟᱦᱟ ᱜᱤᱰᱤ ᱠᱟᱜᱼᱟ᱾